ᱟᱹᱰᱤ ᱞᱚᱜᱚᱱ ᱜᱮ ᱥᱮᱸᱫᱽᱨᱟ ᱵᱚ ᱚᱰᱚᱠᱚᱜᱼᱟ᱾ ᱢᱮᱱᱠᱷᱟᱱ ᱱᱤᱛ ᱦᱟᱹᱵᱤᱡ ᱦᱚᱸ ᱩᱱᱠᱩᱣᱟᱜ ᱫᱮᱠᱷᱟ ᱜᱮ ᱵᱟᱹᱱᱩᱜ ᱟᱱᱟ᱾ ᱮ, ᱜᱩᱱᱫᱟᱭ ᱫᱟ, ᱩᱱᱠᱩ ᱫᱚ ᱵᱤᱨ ᱠᱚ ᱵᱷᱟᱸᱜᱚᱲ ᱠᱮᱭᱟ ᱯᱟᱞᱮ᱾ ᱱᱤᱛ ᱦᱚᱸ ᱵᱟᱝᱠᱚ ᱧᱮᱞᱚᱜ ᱠᱟᱱ ᱫᱚ᱾ ᱮ, ᱜᱩᱱᱫᱟᱭ ᱫᱟ, ᱤᱧ ᱵᱩᱡᱷᱟᱹᱣᱮᱭᱟ᱾ ᱩᱱᱠᱩ ᱫᱚ ᱯᱟᱞᱮ ᱦᱚᱭ ᱥᱟᱯᱲᱟᱣ ᱛᱮᱠᱚ ᱵᱤᱞᱚᱢ ᱟᱠᱟᱱᱟ᱾ ᱮ, ᱢᱟᱥᱮ ᱦᱚᱯᱚᱱ, ᱩᱱᱠᱩ ᱫᱚ ᱫᱚᱢᱮ ᱞᱚᱜᱚᱱ ᱠᱚ ᱚᱰᱚᱠ ᱦᱤᱡᱩᱜ ᱠᱟᱱᱟ᱾ ᱮ, ᱠᱚᱲᱟ ᱠᱚ, ᱟᱫᱚᱢ ᱠᱚᱫᱚ ᱚᱱᱛᱮ ᱨᱮᱠᱚ ᱫᱩᱲᱩᱵ ᱦᱟᱛᱟᱲ ᱟᱠᱟᱱᱟ᱾ ᱤᱧ ᱟᱹᱵᱤᱱ ᱴᱷᱮᱱᱤᱧ ᱦᱮᱡ ᱮᱱᱟ᱾ ᱟᱪᱪᱷᱟ, ᱟᱞᱮ ᱵᱤᱞᱚᱢ ᱠᱚᱜᱼᱟ ᱦᱩᱱᱟᱹᱝ᱾ ᱢᱤᱫᱴᱟᱝ ᱴᱚᱞᱟ ᱨᱮᱱᱟᱜ ᱠᱟᱹᱢᱤ ᱛᱟᱦᱮᱸ ᱠᱟᱱᱟ, ᱵᱟᱨᱭᱟ ᱵᱩᱲᱦᱟᱹ ᱵᱩᱲᱦᱤ ᱠᱤᱱ ᱱᱮᱭᱟᱣ ᱞᱮᱱᱟ, ᱚᱱᱟ ᱠᱟᱹᱢᱤ ᱜᱮᱞᱮ ᱥᱟᱹᱛ ᱦᱚᱴᱚ ᱠᱟᱜᱼᱟ᱾ ᱟᱪᱪᱷᱟ, ᱞᱟᱹᱭ ᱵᱤᱱ ᱥᱮ᱾ ᱵᱟᱵᱟ᱾ ᱮ, ᱱᱟᱭᱠᱮ ᱵᱟᱵᱟ, ᱢᱟᱥᱮ ᱧᱮᱞ ᱵᱤᱱ, ᱛᱤᱱᱟᱹᱜ ᱥᱟᱹᱜᱩᱱ ᱠᱟᱹᱢᱤ ᱵᱚᱱ ᱪᱟᱞᱟᱜ ᱠᱟᱱᱟ᱾ ᱚᱱᱟ ᱢᱟᱲᱟᱝ ᱨᱮ ᱟᱨᱦᱚᱸ ᱟᱹᱵᱤᱱ ᱫᱚ ᱦᱟᱱᱟ ᱱᱟᱣᱟ ᱠᱟᱹᱢᱤ ᱵᱤᱱ ᱩᱫᱽᱜᱟᱹᱣ ᱜᱚᱫᱮᱜᱼᱟ᱾ ᱵᱚᱭᱦᱟ ᱠᱚ, ᱡᱟᱣ ᱫᱤᱱ ᱢᱟ ᱠᱩᱞᱟᱹᱭ, ᱥᱟᱹᱞ ᱥᱟᱨᱟᱢ ᱡᱷᱟᱝᱠᱟᱨ ᱵᱚᱱ ᱥᱮᱸᱫᱽᱨᱟ ᱠᱚᱣᱟ᱾ ᱛᱮᱦᱮᱧ ᱫᱚ ᱡᱟᱦᱟᱸᱭ ᱵᱚᱭᱦᱟ ᱵᱚᱱ ᱥᱮᱸᱫᱽᱨᱟᱭ ᱞᱟᱹᱜᱤᱫ, ᱩᱱᱤ ᱵᱚᱭᱦᱟ ᱫᱚ ᱟᱵᱚ ᱥᱟᱢᱟᱝ ᱨᱮᱜᱮ ᱢᱮᱱᱟᱭ ᱠᱟᱫᱮᱭᱟ᱾ ᱩᱱᱤ ᱫᱚ ᱠᱩᱞᱦᱤ ᱢᱩᱪᱟᱹᱫ ᱢᱟᱛᱠᱚᱢ ᱵᱩᱴᱟᱹ ᱨᱮ ᱞᱟᱹᱴᱤᱡ ᱛᱮᱵᱚᱱ ᱛᱚᱞ ᱟᱠᱟᱫᱮᱭᱟ᱾ ᱦᱳᱭ ᱜᱚᱢᱠᱮ ᱫᱟ, ᱩᱱᱤ ᱫᱚ ᱡᱟᱦᱟᱸᱭ ᱜᱮ ᱵᱟᱝ ᱠᱟᱱᱟ, ᱩᱱᱤ ᱫᱚ ᱦᱟᱱᱮ ᱴᱚᱞᱟ ᱠᱷᱩᱢᱯᱟᱹ ᱦᱚᱯᱚᱱ ᱠᱟᱞᱭᱟᱱ ᱠᱟᱱᱟ᱾ ᱛᱮᱦᱮᱧ ᱡᱩᱫᱤ ᱡᱟᱦᱟᱸ ᱞᱮᱠᱟ ᱩᱱᱤ ᱠᱚᱱᱛᱟ ᱵᱟᱵᱚᱱ ᱧᱟᱢᱮᱭᱟ, ᱛᱟᱦᱞᱮ ᱚᱸᱰᱮ ᱠᱷᱚᱱ ᱨᱩᱣᱟᱹᱲ ᱦᱮᱡ ᱠᱟᱛᱮ ᱩᱱᱤ ᱫᱚ ᱪᱮᱫ ᱵᱚᱱ ᱪᱤᱠᱟᱹᱭᱮᱭᱟ? ᱜᱩᱱᱫᱟᱹᱭ ᱫᱟ, ᱚᱱᱟ ᱫᱚ ᱟᱢ ᱜᱮᱢ ᱞᱟᱹᱭ ᱛᱟᱵᱚᱱᱟ᱾ ᱩᱱᱤ ᱫᱚ ᱠᱷᱤᱫᱤ ᱠᱷᱤᱫᱤ ᱵᱚᱱ ᱥᱟᱢᱟᱭᱟ, ᱠᱟᱭᱨᱟ ᱫᱟᱨᱮ ᱞᱮᱠᱟ ᱵᱚᱱ ᱵᱷᱩᱜᱟᱹᱨᱮᱭᱟ, ᱥᱟᱜᱟ ᱞᱮᱠᱟ ᱥᱟᱨ ᱵᱚᱱ ᱟᱴᱷᱟ ᱦᱟᱭᱟ᱾ ᱦᱳᱭ ᱜᱩᱱᱫᱟᱹᱭ ᱫᱟ, ᱟᱢ ᱫᱚ ᱴᱷᱤᱠ ᱠᱟᱛᱷᱟ ᱜᱮᱢ ᱞᱟᱹᱭ ᱠᱟᱜᱼᱟ᱾ ᱟᱫᱚ ᱚᱠᱛᱚ ᱵᱟᱹᱱᱩᱜ ᱟᱱᱟ, ᱪᱚᱞᱚ ᱵᱚᱱ᱾ ᱞᱟᱦᱟ ᱥᱮᱫ ᱜᱮᱵᱚᱱ ᱢᱟᱲᱟᱝ ᱤᱫᱤᱜᱼᱟ᱾ ᱤᱫᱤ ᱞᱮᱜᱮ, ᱚᱱᱟ ᱵᱤᱨ ᱵᱚᱱ ᱮᱥᱮᱫ ᱤᱫᱤ ᱞᱮᱜᱮ ᱵᱚᱱ᱾ ᱪᱚᱞᱚ, ᱪᱚᱞᱚ ᱵᱚᱱ, ᱪᱚᱞᱚ, ᱠᱚᱲᱟ ᱠᱚ, ᱟᱹᱲᱤᱥ ᱵᱷᱟᱜᱟᱣ ᱵᱚᱱ ᱠᱟᱹᱢᱤ ᱠᱚ᱾ ᱪᱚᱞᱚ, ᱪᱚᱞᱚ, ᱪᱚᱞᱚ᱾ ᱥᱟᱯᱲᱟᱣ ᱨᱮᱵᱚᱱ ᱛᱟᱦᱮᱸ ᱠᱚᱜᱼᱟ᱾ ᱩᱰᱟᱹᱱ ᱴᱩᱰᱟᱹᱱ ᱨᱮᱱᱟᱜ ᱥᱮᱢᱞᱮᱫ, ᱡᱚᱢᱚᱠ ᱡᱟᱢᱥᱚᱲᱟ ᱠᱷᱩᱱᱴᱟ᱾ ᱮ ᱢᱟᱨᱟᱝ ᱵᱩᱨᱩ ᱡᱟᱦᱮᱨ ᱟᱭᱳ, ᱟᱹᱵᱤᱱ ᱴᱷᱮᱱ ᱵᱟᱨ ᱛᱤ ᱡᱳᱨ ᱛᱮᱧ ᱱᱮᱦᱚᱨᱚᱜ ᱠᱟᱱᱟ᱾ ᱢᱟᱨᱟᱝ ᱫᱟᱫᱟ ᱛᱤᱱᱟᱹᱜ ᱥᱟᱺᱜᱤᱧ ᱵᱤᱱ ᱪᱟᱞᱟᱣ ᱮᱱᱟ? ᱤᱧ ᱫᱚ ᱛᱮᱦᱮᱧ ᱱᱩᱠᱩ ᱟᱹᱛᱩ ᱦᱚᱲ ᱠᱚ ᱪᱮᱫ ᱞᱮᱠᱟ ᱛᱤᱧ ᱧᱮᱞ ᱛᱚᱞ ᱠᱮᱴᱮᱡ ᱠᱟᱹᱫᱤᱧᱟ, ᱵᱟᱹᱧ ᱵᱩᱡᱷᱟᱹᱣ ᱫᱟᱲᱮᱭᱟᱜ ᱠᱟᱱᱟ ᱢᱟᱨᱟᱝ ᱫᱟᱫᱟ᱾ ᱟᱢ ᱠᱚ ᱥᱮᱸᱫᱽᱨᱟ ᱧᱟᱢ ᱞᱮᱠᱷᱟᱱ ᱟᱢ ᱫᱚᱠᱚ ᱜᱚᱡ ᱜᱮᱠᱚ ᱜᱚᱡ ᱩᱛᱟᱹᱨ ᱢᱮᱭᱟ᱾ ᱢᱟᱨᱟᱝ ᱫᱟᱫᱟ ᱛᱤᱱᱟᱹᱜ ᱥᱟᱺᱜᱤᱧ ᱨᱮ ᱢᱮᱱᱟᱜ ᱢᱮᱭᱟ? ᱤᱧ ᱫᱚ ᱛᱷᱩᱢ ᱤᱢᱟᱹᱧ ᱢᱮ᱾ ᱤᱧ ᱱᱚᱰᱮ ᱠᱷᱚᱱᱤᱧ ᱨᱟᱲᱟ ᱪᱟᱞᱟᱜ ᱢᱟ ᱫᱟᱫᱟ᱾ ᱤᱧ ᱫᱚ ᱱᱚᱰᱮ ᱠᱷᱚᱱᱤᱧ ᱨᱟᱲᱟ ᱪᱟᱞᱟᱜ ᱢᱟ ᱫᱟᱫᱟ᱾ ᱟᱞᱚᱢ ᱨᱟᱜᱟ᱾ ᱠᱚ ᱠᱟᱹᱢᱤ ᱠᱟᱱ ᱱᱚᱝᱠᱟ᱾ ᱤᱧ ᱢᱮᱱᱟᱹᱧ ᱠᱷᱟᱱ ᱡᱩᱞᱩᱜ ᱥᱮᱸᱜᱮᱞ ᱠᱷᱚᱱᱤᱧ ᱵᱟᱧᱪᱟᱣ ᱢᱮᱭᱟ ᱦᱚᱯᱚᱱ, ᱫᱟᱜ ᱫᱟᱜ ᱠᱷᱚᱱᱤᱧ ᱚᱣᱟᱨ ᱨᱟᱠᱟᱵ ᱢᱮᱭᱟ᱾ ᱫᱟᱫᱟ, ᱟᱢᱟᱜ ᱛᱷᱩᱢ ᱫᱟᱲᱮ ᱛᱮ ᱤᱧ ᱨᱟᱲᱟ ᱦᱟᱵᱮ ᱫᱟᱫᱟ᱾ ᱛᱤᱱᱟᱹᱜ ᱥᱟᱺᱜᱤᱧ ᱮᱢ ᱪᱟᱞᱟᱣᱱᱟ ᱩᱱᱠᱩ ᱥᱮᱸᱫᱽᱨᱟ ᱠᱚ ᱯᱟᱱᱛᱮ ᱢᱮᱭᱟ᱾ ᱟᱢ ᱠᱚ ᱧᱟᱢ ᱞᱮᱠᱷᱟᱱ ᱜᱚᱡ ᱩᱛᱟᱹᱨ ᱢᱮ ᱫᱟᱫᱟ᱾ ᱤᱧ ᱦᱚᱸ ᱚᱱᱠᱟ ᱜᱤᱧ ᱪᱟᱞᱟᱜ ᱠᱟᱱᱟ᱾ ᱥᱟᱱᱟᱢ ᱠᱚᱜᱮ ᱛᱚᱵᱚᱱ ᱦᱮᱡ ᱥᱮᱴᱮᱨ ᱟᱠᱟᱱᱟ᱾ ᱥᱟᱱᱟᱢ ᱠᱚᱵᱚᱱ ᱦᱮᱡ ᱥᱮᱴᱮᱨ ᱟᱠᱟᱱᱟ᱾ ᱢᱟᱥᱮ, ᱱᱚᱰᱮ ᱠᱷᱚᱱ ᱚᱱᱟ ᱟᱛᱮ ᱞᱮᱜᱮ ᱚᱠᱟ ᱥᱮᱫ ᱨᱮ ᱵᱟᱱᱟᱢ ᱥᱟᱰᱮ ᱠᱟᱱᱟ? ᱚᱠᱟ ᱥᱮᱫ ᱨᱮ ᱵᱟᱱᱟᱢ ᱱᱚᱦᱚᱨ ᱱᱚᱦᱚᱨ ᱥᱟᱰᱮ ᱠᱟᱱ ᱫᱚ? ᱮ, ᱫᱩᱞᱟᱹᱭ ᱫᱟ, ᱚᱱᱛᱮ ᱟᱸᱡᱚᱢ ᱢᱮᱥᱮ, ᱱᱚᱣᱟ ᱥᱩᱨ ᱨᱮᱜᱮ ᱵᱟᱱᱟᱢ ᱥᱟᱰᱮ ᱠᱟᱱᱟ᱾ ᱩᱱᱤ ᱠᱚᱝᱠᱟ ᱫᱚ ᱵᱟᱱᱟᱢ ᱨᱩ ᱨᱩ ᱛᱮ ᱵᱟᱹᱭ ᱪᱟᱵᱟ ᱟᱠᱟᱱᱟ᱾ ᱦᱳᱭ ᱭᱟ ᱵᱚᱠᱚᱧ᱾ ᱢᱮᱱᱮᱜᱼᱟ, ᱟᱫᱷᱟᱱ ᱠᱚᱫᱚ ᱵᱚᱱ ᱪᱟᱞᱟᱜᱼᱟ ᱮᱛᱚᱢ ᱥᱮᱫ ᱛᱮ, ᱟᱨ ᱟᱫᱷᱟᱱ ᱫᱚᱵᱚᱱ ᱪᱟᱞᱟᱜᱼᱟ ᱠᱚᱧᱮ ᱥᱮᱫ ᱛᱮ᱾ ᱛᱟᱞᱟ ᱵᱤᱨ ᱵᱚᱱ ᱮᱥᱮᱫ ᱤᱫᱤᱭᱟ᱾ ᱦᱳᱭ ᱭᱟ ᱵᱚᱠᱚᱧ᱾ ᱩᱱᱤ ᱠᱚᱝᱠᱟ ᱫᱚᱵᱚᱱ ᱧᱟᱢ ᱫᱟᱲᱮᱭᱟᱭᱟ, ᱟᱨ ᱵᱟᱝᱠᱷᱟᱱ ᱢᱚᱴᱮ ᱵᱟᱵᱚᱱ ᱫᱟᱲᱮᱭᱟᱭᱟ᱾ ᱵᱟᱵᱚᱱ ᱫᱟᱲᱮᱭᱟᱭᱟ᱾ ᱦᱳᱭ ᱫᱩᱞᱟᱹᱲ ᱫᱟ, ᱚᱠᱛᱚ ᱠᱚᱦᱚᱸ ᱵᱟᱹᱱᱩᱜᱼᱟ᱾ ᱪᱚᱞᱚ ᱵᱚᱱ ᱞᱚᱜᱚᱱ ᱵᱚᱱ ᱪᱟᱞᱟᱜᱼᱟ᱾ ᱪᱚᱞᱚ ᱛᱚᱵᱮ, ᱠᱩᱲᱤ ᱵᱚᱭᱦᱟ ᱠᱚ ᱢᱟᱲᱟᱝ ᱛᱟᱵᱚᱱ ᱯᱮ, ᱵᱤᱨ ᱵᱚᱱ ᱮᱥᱮᱫ ᱤᱫᱤ ᱞᱮᱜᱮ᱾ ᱦᱳᱭ, ᱫᱮᱞᱟ᱾ ᱮ ᱢᱟᱨᱟᱝ ᱫᱟᱫᱟ, ᱛᱤᱱᱟᱹᱜ ᱥᱟᱺᱜᱤᱧ ᱨᱮ ᱢᱮᱱᱟᱜ ᱵᱤᱱᱟ ᱢᱟᱨᱟᱝ ᱫᱟᱫᱟ? ᱱᱩᱠᱩ ᱥᱮᱸᱫᱽᱨᱟ ᱠᱚᱲᱟ ᱠᱚ ᱠᱚ ᱪᱟᱞᱟᱣᱮᱱᱟ᱾ ᱟᱢ ᱱᱩᱠᱩ ᱧᱟᱢ ᱞᱮᱠᱷᱟᱱ ᱜᱚᱡ ᱜᱮᱠᱚ ᱜᱚᱡ ᱩᱛᱟᱹᱨ ᱢᱮᱭᱟ᱾ ᱮ ᱢᱟᱨᱟᱝ ᱵᱩᱨᱩ ᱡᱟᱦᱮᱨ ᱟᱭᱳ, ᱦᱮ ᱞᱤᱴᱟᱹ ᱜᱚᱸᱥᱟᱭ ᱫᱷᱚᱨᱚᱢ ᱴᱷᱟᱹᱠᱩᱨ, ᱟᱹᱵᱤᱱ ᱴᱷᱮᱱ ᱵᱟᱨ ᱛᱤ ᱡᱳᱲ ᱠᱟᱛᱮ ᱱᱮᱦᱚᱨᱚᱜ ᱠᱟᱱᱟ᱾ ᱤᱧ ᱫᱟᱫᱩ ᱡᱟᱦᱟᱸ ᱞᱮᱠᱟ ᱵᱟᱧᱪᱟᱣ ᱠᱟᱹᱫᱤᱧ, ᱤᱧ ᱫᱟᱫᱩ ᱵᱟᱧᱪᱟᱣ ᱠᱟᱹᱧ ᱵᱤᱱ᱾ ᱤᱧ ᱫᱟᱫᱟ ᱠᱚ ᱜᱚᱡ ᱞᱮᱠᱷᱟᱱ ᱵᱟᱹᱲᱤᱡ ᱠᱟᱹᱢᱤ ᱨᱮ ᱚᱠᱚᱭ ᱤᱧ ᱫᱚᱭ ᱢᱟᱱᱟᱧᱟ? ᱵᱩᱜᱤ ᱠᱟᱹᱢᱤ ᱫᱚ ᱚᱠᱚᱭ ᱥᱟᱨᱦᱟᱣᱤᱧᱟ? ᱞᱟᱹᱭ ᱢᱮ, ᱞᱟᱹᱭ ᱢᱮ ᱢᱟᱨᱟᱝ ᱵᱩᱨᱩ ᱡᱟᱦᱮᱨ ᱟᱭᱳ, ᱢᱟ ᱫᱤᱥᱟᱹ ᱮᱢᱟᱹᱧ ᱵᱤᱱ᱾ ᱵᱟᱝᱟ, ᱦᱟᱯᱮ, ᱱᱩᱠᱩ ᱥᱮᱸᱫᱽᱨᱟ ᱠᱚ ᱠᱚ ᱥᱮᱴᱮᱨᱚᱜ ᱠᱟᱱᱟ᱾ ᱦᱟᱯᱮ, ᱤᱧ ᱫᱟᱫᱟ ᱴᱷᱮᱱ ᱜᱤᱧ ᱪᱟᱞᱟᱣᱟ᱾ ᱡᱟᱦᱟᱸ ᱞᱮᱠᱟ ᱵᱟᱧᱪᱟᱣ ᱦᱩᱭᱩᱜ ᱛᱤᱧᱟ᱾ ᱵᱚᱭᱦᱟ ᱠᱚ, ᱢᱟᱥᱮ ᱟᱸᱡᱚᱢ ᱯᱮ, ᱚᱠᱟ ᱥᱮᱫ ᱨᱮ ᱪᱮᱫ ᱥᱚᱵᱚᱫ ᱟᱸᱡᱚᱢ ᱦᱤᱡᱩᱜ ᱠᱟᱱᱟ? ᱚᱠᱟ ᱥᱮᱫ ᱨᱮ ᱪᱮᱫ ᱥᱚᱵᱚᱫ ᱟᱸᱡᱚᱢ ᱦᱤᱡᱩᱜ ᱠᱟᱱᱟ? ᱚᱛᱮ, ᱮᱛᱚᱢ ᱥᱮᱫ ᱨᱮᱢᱟ ᱟᱸᱡᱚᱢᱚᱜ ᱠᱟᱱᱟ, ᱮ ᱠᱚᱝᱠᱟ, ᱮ ᱠᱚᱝᱠᱟ᱾ ᱟᱨ ᱠᱚᱧᱮ ᱥᱮᱫ ᱨᱮᱢᱟ ᱟᱸᱡᱚᱢᱚᱜ ᱠᱟᱱᱟ, ᱮ ᱠᱩᱝᱠᱤ, ᱮ ᱠᱩᱝᱠᱤ᱾ ᱮ ᱜᱩᱱᱫᱟᱹ ᱫᱟ, ᱱᱚᱣᱟ ᱚᱨᱚᱱ ᱵᱚᱨᱚᱱ ᱵᱤᱨ ᱨᱮᱫᱚ ᱚᱠᱟ ᱛᱮᱵᱚᱱ ᱦᱮᱡ ᱟᱠᱟᱱᱟ? ᱤᱧ ᱢᱟ ᱫᱤᱥᱟᱹ ᱦᱟᱨᱟ ᱜᱤᱧ ᱵᱩᱡᱷᱟᱹᱣᱮᱜᱼᱟ, ᱫᱤᱥᱟᱹ ᱦᱟᱨᱟ ᱜᱤᱧ ᱵᱩᱡᱷᱟᱹᱣᱮᱜᱼᱟ᱾ ᱟᱸᱡᱚᱢ ᱦᱤᱡᱩᱜ ᱠᱟᱱᱟ ᱵᱟᱱᱟᱢ ᱨᱟᱦᱟ, ᱟᱨ ᱚᱱᱛᱮ ᱥᱮᱫ ᱨᱮᱢᱟ ᱟᱸᱡᱚᱢᱚᱜ ᱠᱟᱱᱟ ᱥᱮᱨᱮᱧ ᱨᱟᱦᱟ᱾ ᱵᱚᱠᱚᱧ᱾ ᱮ ᱜᱩᱱᱫᱟᱹ ᱫᱟ᱾ ᱵᱚᱠᱚᱧ᱾ ᱜᱚᱴᱟ ᱯᱟᱲᱟ ᱠᱩᱞ ᱵᱟᱱᱟ ᱠᱚ ᱦᱩᱨᱟᱹᱜ ᱠᱟᱱᱟ᱾ ᱥᱟᱹᱨᱤ ᱜᱮᱛᱚ ᱵᱚᱠᱚᱧ᱾ ᱮᱠᱫᱚᱢ ᱠᱚᱧᱮ ᱨᱮ ᱥᱮᱬᱟ ᱥᱮᱬᱟ ᱵᱤᱧ ᱨᱮᱱᱟᱜ ᱰᱩᱨ ᱟᱸᱡᱚᱢᱚᱜ ᱠᱟᱱᱟ᱾ ᱵᱚᱛᱚᱨ ᱜᱮ ᱦᱚᱭ ᱨᱤᱢᱤᱞ ᱨᱟᱠᱟᱵ ᱮᱫ ᱵᱚᱱ ᱫᱟᱫᱟ᱾ ᱱᱚᱣᱟ ᱵᱤᱨ ᱵᱩᱨᱩ ᱠᱷᱚᱱ ᱫᱚ ᱪᱮᱫ ᱞᱮᱠᱟᱨᱮ ᱵᱟᱧᱪᱟᱣ ᱦᱩᱭᱩᱜ ᱛᱟᱵᱚᱱᱟ, ᱚᱱᱟ ᱫᱚ ᱟᱢ ᱜᱮᱢ ᱵᱟᱲᱟᱭᱟ ᱜᱩᱱᱫᱟᱹ ᱫᱟ᱾ ᱚᱱᱟ ᱫᱚ ᱟᱢ ᱜᱮᱢ ᱵᱟᱲᱟᱭᱟ᱾ ᱚᱠᱚᱭ? ᱱᱟᱭᱠᱮ ᱵᱟᱵᱟ᱾ ᱮ ᱠᱟᱞᱭᱟᱱ, ᱟᱢᱟᱜ ᱠᱩᱠᱞᱤ ᱵᱩᱡᱷᱟᱹᱣ, ᱡᱚᱲᱟ ᱢᱟᱛᱠᱚᱢ ᱵᱩᱴᱟᱹ ᱨᱮ ᱞᱟᱴᱷᱤ ᱛᱮᱞᱮ ᱛᱚᱞ ᱦᱚᱴᱚ ᱞᱮᱫ ᱢᱮᱭᱟ᱾ ᱟᱢᱟᱜ ᱚᱱᱟ ᱛᱤ ᱨᱮᱱᱟᱜ ᱵᱟᱵᱮᱨ ᱫᱚ ᱪᱤᱠᱟᱹᱛᱮᱢ ᱨᱟᱲᱟ ᱠᱮᱭᱟ? ᱟᱨ ᱚᱱᱟ ᱠᱟᱴᱟ ᱨᱮᱱᱟᱜ ᱵᱟᱵᱮᱨ ᱫᱚ ᱪᱤᱠᱟᱹᱛᱮᱢ ᱨᱟᱲᱟ ᱠᱮᱭᱟ? ᱟᱨ ᱪᱤᱠᱟᱹᱛᱮᱢ ᱵᱩᱡᱷᱟᱹᱣ ᱧᱟᱢ ᱠᱟᱱᱟ? ᱤᱧ ᱫᱚ ᱤᱧ ᱛᱮᱜᱮ ᱨᱟᱲᱟ ᱟᱠᱟᱱᱟ, ᱪᱤᱞᱤ ᱦᱚᱸ ᱵᱟᱝ ᱠᱚ ᱨᱟᱲᱟ ᱠᱟᱫᱤᱧᱟ᱾ ᱢᱮᱱᱠᱷᱟᱱ ᱟᱢ ᱱᱟᱭᱠᱮ ᱵᱟᱵᱟ, ᱟᱯᱮ ᱢᱟ ᱪᱤᱞᱤ ᱦᱚᱸ ᱵᱟᱝ ᱯᱮ ᱪᱤᱱᱦᱟᱹᱣ ᱠᱚᱣᱟ, ᱚᱠᱚᱭ ᱫᱚᱠᱚ ᱚᱠᱚᱭ ᱠᱟᱱᱟ ᱢᱮᱱᱛᱮ᱾ ᱛᱮᱦᱮᱧ ᱡᱟᱦᱟᱸᱭ ᱥᱟᱞᱟᱜ ᱤᱧ ᱜᱟᱛᱮ ᱠᱟᱱᱟ, ᱛᱮᱦᱮᱧ ᱡᱟᱦᱟᱸᱭ ᱥᱟᱞᱟᱜ ᱤᱧ ᱜᱟᱛᱮ ᱠᱟᱱᱟ, ᱩᱱᱤ ᱫᱚ ᱤᱧ ᱫᱟᱫᱟ ᱜᱮ ᱠᱟᱱᱟᱭ᱾ ᱛᱮᱦᱮᱧ ᱥᱚᱨᱚᱜᱽᱯᱩᱨᱤ ᱨᱮᱱ ᱡᱟᱦᱟᱸᱭ ᱵᱚᱸᱜᱟ ᱵᱩᱨᱩ ᱠᱚ ᱟᱵᱚ ᱢᱟᱹᱱᱢᱤ ᱡᱤᱭᱚᱱ ᱦᱚᱸ ᱵᱟᱝᱵᱚᱱ ᱜᱟᱱ ᱞᱮᱫ ᱛᱮ, ᱥᱚᱨᱚᱜᱽᱯᱩᱨᱤ ᱨᱮᱱ ᱵᱚᱸᱜᱟ ᱵᱩᱨᱩ ᱟᱵᱚ ᱫᱚ ᱠᱟᱬᱟ ᱢᱟᱹᱱᱢᱤ ᱢᱮᱱᱛᱮ ᱠᱚ ᱢᱮᱱ ᱟᱠᱟᱫ ᱵᱚᱱᱟ᱾ ᱦᱮᱸ ᱵᱟᱹᱵᱩ᱾ ᱚᱱᱟ ᱠᱷᱟᱹᱛᱤᱨ ᱵᱤᱨ ᱛᱟᱞᱟᱨᱮ ᱡᱟᱦᱟᱸᱭ ᱫᱟᱫᱟ ᱥᱟᱞᱟᱜ ᱞᱤᱧ ᱧᱟᱯᱟᱢ ᱟᱠᱟᱱᱟ, ᱩᱱᱤ ᱛᱟᱞᱮ ᱞᱤᱧ ᱡᱚᱢ ᱨᱮᱞᱤᱧ ᱡᱚᱢ ᱦᱟᱹᱴᱤᱧ ᱞᱮᱭᱟ᱾ ᱢᱮᱱᱠᱷᱟᱱ ᱛᱮᱦᱮᱧ ᱩᱱᱤ ᱟᱯᱮ ᱯᱮ ᱢᱮᱛᱟᱭ ᱠᱟᱱᱟ ᱫᱤᱥᱚᱢ ᱠᱚᱝᱠᱟ, ᱢᱮᱱᱠᱷᱟᱱ ᱫᱤᱥᱚᱢ ᱠᱚᱝᱠᱟ ᱫᱚ ᱵᱟᱝ ᱠᱟᱱᱟ᱾ ᱡᱩᱫᱤ ᱥᱟᱹᱨᱤᱜᱮ ᱫᱤᱥᱚᱢ ᱠᱚᱝᱠᱟ ᱯᱮ ᱢᱚᱱᱮᱭᱟ, ᱛᱚᱵᱮ ᱥᱟᱵ ᱟᱠᱟᱫ ᱢᱟ ᱚᱱᱟ ᱥᱟᱵ ᱟᱠᱟᱫ ᱟᱜᱼᱥᱟᱨ, ᱩᱱᱤ ᱫᱤᱥᱚᱢ ᱠᱚᱝᱠᱟ ᱦᱚᱲᱢᱚ ᱨᱮ ᱩᱛᱟᱹᱨ ᱩᱱᱤ ᱥᱟᱨ ᱠᱚ᱾ ᱠᱚᱝᱠᱟ, ᱵᱤᱫᱩ ᱠᱚᱝᱠᱟ, ᱦᱟᱲᱟᱢ ᱵᱟᱱᱟᱢ ᱜᱚᱫᱮ ᱢᱮ᱾ ᱠᱚᱝᱠᱟ, ᱵᱤᱫᱩ ᱠᱚᱝᱠᱟ, ᱦᱟᱲᱟᱢ ᱵᱟᱱᱟᱢ ᱜᱚᱫᱮ ᱢᱮ᱾ ᱩᱨᱩᱢ ᱟᱠᱟᱱ ᱫᱷᱤᱨᱤ ᱠᱚᱝᱠᱟ, ᱦᱟᱲᱟᱢ ᱦᱚᱪᱚ᱾ ᱡᱟᱱᱟᱢ ᱠᱟᱛᱮ ᱢᱟᱹᱱᱢᱤ ᱫᱚᱢ ᱵᱟᱝ ᱠᱟᱱᱟ᱾ ᱛᱮᱦᱮᱧ ᱠᱷᱚᱱᱟᱜ ᱞᱮ ᱵᱟᱲᱟᱭ ᱠᱮᱜᱼᱟ, ᱟᱢ ᱫᱚ ᱢᱤᱫᱴᱟᱝ ᱯᱟᱹᱸᱜᱟ ᱠᱚᱲᱟ ᱠᱟᱱᱟᱢ᱾ ᱛᱮᱦᱮᱧ ᱠᱷᱚᱱ ᱜᱮ ᱟᱢ ᱫᱚ ᱵᱚᱸᱜᱟ ᱞᱮᱠᱟᱞᱮ ᱥᱮᱵᱟ ᱫᱮᱵᱟ ᱢᱮᱭᱟ᱾ ᱟᱢ ᱫᱚ ᱵᱚᱸᱜᱟ ᱞᱮᱠᱟᱞᱮ ᱥᱮᱵᱟ ᱫᱮᱵᱟ ᱢᱮᱭᱟ᱾ ᱮ ᱵᱟᱵᱟ, ᱵᱟᱵᱟ, ᱩᱭᱦᱟᱹᱨ ᱠᱟᱛᱮ ᱟᱹᱰᱤ ᱠᱟᱛᱮ ᱨᱚᱲ ᱵᱟᱫᱚᱞ ᱟᱠᱟᱫ ᱢᱮᱭᱟ᱾ ᱚᱱᱟ ᱠᱟᱛᱷᱟ ᱠᱚᱫᱚ ᱟᱞᱚᱢ ᱥᱟᱵ ᱥᱟᱹᱨᱤᱭᱟ᱾ ᱪᱚᱞᱚ ᱡᱟᱭᱜᱟ ᱛᱮ ᱤᱫᱤ ᱨᱩᱣᱟᱹᱲ ᱞᱮᱢ ᱪᱚᱞᱚ᱾ ᱤᱠᱟᱹ ᱢᱟ ᱵᱟᱹᱪᱩᱜ ᱠᱟᱜ᱾ ᱚᱱᱟ ᱢᱟ ᱛᱟᱦᱮᱱᱟ ᱤᱧ ᱢᱟᱨᱟᱝ ᱫᱟᱫᱟ ᱴᱷᱮᱱ, ᱤᱠᱟᱹ ᱢᱟ ᱛᱟᱦᱮᱱᱟ ᱤᱧ ᱢᱟᱨᱟᱝ ᱫᱟᱫᱟ ᱴᱷᱮᱱ᱾ ᱩᱱᱤ ᱜᱮ ᱟᱯᱮ ᱫᱚ ᱤᱠᱟᱹ ᱯᱮᱭᱟ, ᱤᱧ ᱫᱚ ᱵᱟᱹᱧ ᱤᱠᱟᱹ ᱫᱟᱲᱮᱭᱟᱯᱮᱭᱟ᱾ ᱛᱚᱵᱮ ᱟᱯᱮ ᱯᱮ ᱢᱮᱱᱮᱫ ᱠᱷᱟᱱ, ᱛᱚᱵᱮ ᱪᱚᱞᱚ ᱟᱯᱮ, ᱤᱧ ᱫᱚ ᱪᱟᱹᱭ ᱜᱟᱲ ᱛᱤᱧ ᱥᱩᱛᱩᱜ ᱥᱮᱴᱮᱨ ᱯᱮᱭᱟ᱾ ᱪᱚᱞᱚ᱾ ᱠᱟᱞᱭᱟᱱ ᱵᱟᱹᱵᱩ, ᱟᱢ ᱪᱮᱛᱟᱱ ᱨᱮ ᱟᱹᱰᱤ ᱜᱟᱱ ᱞᱮ ᱱᱟᱦᱟᱪᱟᱨ ᱟᱠᱟᱫ᱾ ᱱᱤᱛᱚᱜ ᱵᱩᱫᱷᱤ ᱫᱤᱥᱟᱹ ᱪᱮᱫ ᱦᱚᱸ ᱵᱟᱞᱮ ᱧᱟᱢᱮᱜᱼᱟ ᱱᱚᱣᱟ ᱚᱨᱚᱱ ᱵᱚᱨᱚᱱ ᱵᱤᱨ ᱛᱟᱞᱟ ᱠᱷᱚᱱᱟᱜ᱾ ᱪᱚᱞᱚ, ᱟᱢ ᱜᱮ ᱨᱩᱣᱟᱹᱲ ᱤᱫᱤ ᱵᱚᱱ ᱢᱮ᱾ ᱜᱤᱫᱽᱨᱟᱹ ᱫᱚ ᱵᱟᱝ ᱠᱟᱱᱟ ᱵᱮᱴᱟ᱾ ᱟᱢ ᱫᱚ ᱴᱩᱣᱟᱹᱨ ᱜᱤᱫᱽᱨᱟᱹ ᱫᱚ ᱵᱟᱝ ᱠᱟᱱᱟ᱾ ᱪᱟᱹᱭ ᱜᱟᱲ ᱨᱤᱱᱤᱡ ᱵᱚᱸᱜᱟ ᱜᱤᱫᱽᱨᱟᱹ ᱠᱟᱱᱟᱢ ᱵᱮᱴᱟ᱾ ᱵᱚᱸᱜᱟ ᱜᱤᱫᱽᱨᱟᱹ ᱠᱟᱱᱟᱢ᱾ ᱦᱳᱭ ᱵᱮᱴᱟ᱾ ᱪᱚᱞᱚ ᱵᱮᱴᱟ, ᱪᱚᱞᱚ᱾ ᱪᱟᱹᱭ ᱜᱟᱲ ᱜᱟᱰᱟ ᱢᱩᱸᱰᱩ ᱫᱤᱥᱚᱢ ᱛᱮ᱾ ᱵᱟᱝ ᱜᱮ ᱱᱟᱭᱠᱮ ᱟᱭᱳ, ᱤᱧ ᱫᱚ ᱟᱯᱮ ᱫᱚ ᱚᱦᱚᱜᱤᱧ ᱥᱩᱛᱩᱜ ᱤᱫᱤ ᱯᱮᱭᱟ᱾ ᱤᱧ ᱫᱚ ᱚᱦᱚᱜᱤᱧ ᱤᱫᱤ ᱯᱮᱭᱟ᱾ ᱤᱧ ᱫᱚ ᱟᱯᱮ ᱥᱮᱫ ᱤᱧ ᱪᱟᱞᱟᱣ ᱞᱮᱱᱠᱷᱟᱱ ᱤᱧ ᱫᱚ ᱚᱠᱟ ᱵᱤᱨ ᱪᱚ ᱠᱚ ᱞᱤᱢᱟᱹᱱ ᱜᱚᱡ ᱦᱚᱴᱚ ᱠᱟᱹᱧᱟ᱾ ᱤᱧ ᱫᱚ ᱟᱯᱮ ᱥᱟᱞᱟᱜ ᱫᱚ ᱵᱟᱹᱧ ᱪᱟᱞᱟᱜᱼᱟ᱾ ᱤᱧ ᱫᱚ ᱚᱱᱟ ᱚᱨᱚᱱ ᱵᱚᱨᱚᱱ ᱵᱤᱨ ᱛᱟᱞᱟ ᱨᱤᱧ ᱛᱟᱦᱮᱱᱟ᱾ ᱱᱚᱰᱮ ᱜᱮ ᱤᱧ ᱢᱟᱨᱟᱝ ᱫᱟᱫᱟ ᱛᱟᱹᱠᱤᱱ ᱢᱮᱱᱟᱜ ᱠᱤᱱᱟ᱾ ᱡᱟᱦᱟᱸ ᱛᱤᱱ ᱨᱮ ᱤᱧ ᱫᱚ ᱡᱤᱣᱤ ᱞᱟᱹᱲᱦᱟᱹᱭ ᱠᱤᱱ ᱨᱚᱲᱤᱧᱟ, ᱩᱱᱠᱤᱱ ᱥᱟᱞᱟᱜ ᱜᱤᱧ ᱛᱟᱦᱮᱱᱟ᱾ ᱵᱟᱹᱵᱩ, ᱦᱮᱸ ᱠᱟᱱᱟ ᱵᱟᱹᱵᱩ, ᱪᱮᱫ ᱦᱚᱸ ᱟᱞᱚᱢ ᱩᱭᱦᱟᱹᱨ ᱵᱷᱟᱹᱵᱤᱛᱚᱜᱼᱟ᱾ ᱟᱢ ᱫᱚ ᱤᱧᱤᱡ ᱦᱚᱯᱚᱱ ᱞᱮᱠᱟᱛᱮᱢ ᱛᱟᱦᱮᱱᱟ, ᱱᱟᱠᱤ ᱤᱧ ᱢᱟᱨᱟᱝ ᱦᱚᱯᱚᱱ ᱞᱮᱠᱟᱛᱮᱢ ᱛᱟᱦᱮᱱᱟ᱾ ᱟᱫᱚ ᱵᱟᱹᱵᱩ ᱱᱚᱣᱟ ᱨᱮ ᱩᱰᱩᱠ ᱵᱚᱞᱚᱱᱟ᱾ ᱵᱟᱹᱵᱩ, ᱪᱚᱞᱚ ᱟᱢ ᱫᱚ ᱪᱟᱹᱭ ᱜᱟᱲ ᱛᱮ ᱥᱩᱛᱩᱜ ᱥᱮᱴᱮᱨ ᱞᱮᱢ ᱪᱚᱞᱚ᱾ ᱛᱟᱭᱚᱢ ᱢᱟᱲᱟᱝ ᱵᱟᱝᱞᱮ ᱩᱭᱦᱟᱹᱨ ᱞᱮᱫ ᱛᱮ ᱟᱹᱰᱤ ᱜᱟᱱ ᱞᱮ ᱵᱮᱵᱟᱹᱲᱤᱡ ᱞᱮ ᱠᱟᱹᱢᱤ ᱵᱟᱹᱲᱛᱤ ᱠᱟᱜᱼᱟ᱾ ᱵᱟᱹᱲᱤᱡ ᱰᱟᱦᱟᱨ ᱠᱷᱚᱱ ᱟᱢ ᱫᱚ ᱵᱩᱜᱤ ᱰᱟᱦᱟᱨ ᱛᱮ ᱥᱩᱛᱩᱜ ᱠᱟᱞᱮ ᱢᱮ᱾ ᱥᱟᱶᱛᱮ ᱠᱟᱞᱭᱟᱱ ᱵᱟᱹᱵᱩ, ᱱᱚᱣᱟ ᱢᱟᱨᱟᱝ ᱵᱩᱨᱩ ᱟᱨ ᱥᱮᱛᱟ ᱱᱚᱣᱟ ᱢᱟᱨᱟᱝ ᱵᱩᱨᱩ ᱟᱨ ᱞᱟᱥᱮᱨ ᱠᱟᱹᱢᱤ ᱛᱮ ᱟᱢᱟᱜ ᱵᱚᱦᱚᱜ ᱫᱚ ᱪᱮᱸᱜᱷᱟ ᱠᱮᱭᱟ ᱜᱚᱢᱠᱮ᱾ ᱱᱚᱣᱟ ᱢᱟᱨᱟᱝ ᱵᱩᱨᱩ ᱟᱨ ᱞᱟᱥᱮᱨ ᱠᱟᱹᱢᱤ ᱛᱮ ᱵᱤᱨ ᱨᱮᱱ ᱡᱟᱱᱣᱟᱨ ᱞᱮᱠᱟ ᱪᱮᱫᱟᱜ ᱤᱧ ᱫᱚ ᱢᱟᱹᱱᱢᱤ ᱥᱮᱫ ᱢᱤᱫᱟᱹᱧ ᱠᱟᱱᱟ᱾ ᱚᱦᱚᱜᱤᱧ ᱫᱟᱲᱮᱭᱟᱜᱼᱟ ᱱᱟᱭᱠᱮ ᱟᱭᱳ, ᱤᱧ ᱫᱚ ᱚᱦᱚᱜᱤᱧ ᱫᱟᱲᱮᱭᱟᱜᱼᱟ᱾